ᱦᱟᱺᱰᱤ ᱯᱟᱹᱣᱨᱟᱹ ᱵᱚᱸᱜᱟ ᱠᱟᱛᱮ ᱵᱚᱸᱜᱟ ᱜᱮ ᱥᱚᱢᱟᱡᱽ ᱨᱮᱱ ᱠᱚ ᱧᱩ ᱵᱩᱞ ᱦᱚᱪᱚ ᱠᱚ ᱠᱟᱱ, ᱱᱚᱣᱟ ᱞᱟᱹᱜᱤᱫ ᱫᱚ ᱚᱠᱚᱭ ᱦᱚᱸ ᱵᱟᱠᱚ, ᱢᱟᱱᱮ, ᱵᱟᱠᱚ ᱨᱟᱸᱜᱟᱣ ᱠᱟᱱᱟ᱾ ᱢᱟᱥᱴᱟᱨ ᱠᱚ ᱦᱟᱺᱰᱤ ᱯᱟᱹᱣᱨᱟᱹ ᱠᱚ ᱧᱩᱭ ᱫᱚ ᱨᱟᱸᱜᱟᱣ ᱟᱠᱚ, ᱚᱱᱠᱟ ᱜᱮ ᱱᱤᱡᱮᱨ ᱵᱟᱵᱟ ᱦᱚᱲ ᱦᱟᱺᱰᱤ ᱯᱟᱹᱣᱨᱟᱹ ᱧᱩᱭ ᱫᱚ ᱨᱟᱸᱜᱟᱣ ᱟᱠᱚ, ᱱᱤᱡᱮᱨ ᱨᱮᱱ ᱦᱚᱯᱚᱱ ᱛᱮ ᱦᱟᱺᱰᱤ ᱯᱟᱹᱣᱨᱟᱹ ᱧᱩᱭᱟ, ᱚᱱᱟ ᱦᱚᱸᱠᱚ ᱨᱟᱸᱜᱟᱣᱟ᱾ ᱡᱟᱦᱟᱸᱭ ᱡᱟᱢᱟᱭ ᱠᱚᱲᱟᱭ ᱥᱮᱸᱫᱽᱨᱟᱭᱮᱭᱟ ᱟᱡ ᱨᱮᱱ ᱦᱚᱯᱚᱱ ᱮᱨᱟ ᱞᱟᱹᱜᱤᱫ, ᱩᱱᱤ ᱡᱟᱢᱟᱭ ᱠᱚᱲᱟ ᱦᱚᱸᱭ ᱠᱷᱚᱡᱚᱜᱼᱟ ᱵᱤᱱᱟᱹ ᱦᱟᱺᱰᱤ ᱯᱟᱹᱣᱨᱟᱹ ᱧᱩᱭ᱾ ᱟᱫᱚ ᱛᱤᱦᱤᱧᱟᱜ ᱱᱚᱣᱟ ᱵᱷᱤᱰᱤᱭᱳ ᱮᱦᱚᱵᱚᱜ ᱞᱟᱦᱟᱨᱮ ᱟᱨᱦᱚᱸ ᱚᱱᱠᱟ ᱜᱮ ᱵᱷᱤᱰᱤᱭᱳ ᱜᱮᱵᱚᱱ ᱧᱮᱞ ᱞᱟᱦᱟ ᱠᱟᱜ ᱞᱮᱜᱮ, ᱤᱱᱟᱹ ᱛᱟᱭᱚᱢ ᱵᱷᱤᱰᱤᱭᱳ ᱨᱮ ᱡᱟᱦᱟᱸ ᱜᱮ ᱦᱩᱭ ᱟᱠᱟᱱ ᱚᱱᱟ ᱪᱮᱛᱟᱱ ᱵᱚᱱ ᱜᱟᱞᱢᱟᱨᱟᱣᱟ᱾ ᱢᱟ ᱟᱫᱚ ᱵᱷᱤᱰᱤᱭᱳ ᱧᱮᱞ ᱞᱮ ᱛᱟᱵᱚᱱ ᱯᱮ᱾ ᱦᱟᱺᱰᱤ ᱫᱚ 20 ᱴᱟᱠᱟ ᱛᱮ ᱦᱟᱺᱰᱤ ᱧᱩ क्या आपका ये मास्टर है क्या? ये जो है आपका मास्टर है? ᱟᱵᱮᱱ ᱢᱟᱦᱟᱥᱚᱭ ᱠᱟᱱ ᱜᱮᱭᱟᱭ? ᱦᱟᱺᱰᱤ ᱧᱩ ᱠᱟᱛᱮ ᱟᱨ ᱚᱱᱠᱟ ᱜᱮ ᱦᱟᱺᱰᱤ ᱧᱩ ᱠᱟᱛᱮ ᱥᱠᱩᱞ ᱦᱤᱡᱩᱜ ᱠᱟᱱᱟ? ᱵᱟᱝ᱾ ᱛᱤᱱᱟᱹᱜ ᱫᱷᱟᱣ ᱵᱟᱢ ᱦᱤᱡᱩᱜ ᱠᱟᱱᱟ? ᱪᱤᱠᱟᱹᱜ ᱠᱟᱱᱟᱢ ᱛᱚᱵᱮ ᱱᱤᱛᱚᱜ ᱦᱩᱭᱩᱜ ᱠᱟᱱᱟ, ᱴᱟᱨᱦᱟᱜ ᱠᱟᱱᱟ? ᱦᱮᱸ? ᱪᱤᱞᱤ ᱜᱤᱫᱽᱨᱟᱹ ᱡᱚᱦᱟᱨ ᱢᱟ ᱢᱟᱦᱟᱥᱚᱭ ᱢᱮᱱᱛᱮ? ᱦᱟᱺᱰᱤ ᱧᱩ ᱢᱟᱦᱟᱥᱚᱭ? ᱦᱟᱺᱰᱤ ᱧᱩ ᱢᱟᱦᱟᱥᱚᱭ ᱠᱟᱱᱟᱢ? ᱚᱲᱟᱜ ᱨᱮ ᱧᱩ ᱢᱮ ᱟᱨ ᱜᱤᱛᱤᱡ ᱠᱚᱜ ᱢᱮ᱾ ᱦᱤᱡᱩᱜ ᱢᱮ, ᱦᱟᱸᱰᱮᱢ ᱵᱮᱱᱟᱣ ᱫᱟ᱾ ᱪᱮᱫ ᱞᱟᱹᱜᱤᱫ ᱞᱮ ᱪᱟᱞᱟᱜᱼᱟ? ᱪᱮᱫ ᱞᱟᱹᱜᱤᱫ ᱞᱮ ᱪᱟᱞᱟᱜᱼᱟ? ᱜᱤᱫᱽᱨᱟᱹ ᱦᱚᱸ ᱚᱱᱠᱟ ᱠᱚ ᱫᱩᱲᱩᱵ ᱠᱚᱜ ᱛᱟᱞᱮᱭᱟ, ᱥᱠᱩᱞ ᱞᱮ ᱠᱩᱞ ᱠᱟᱠᱚᱣᱟ᱾ ᱟᱫᱚ ᱦᱟᱸᱰᱮ ᱚᱞ ᱵᱟᱠᱚ ᱵᱟᱲᱟᱭᱟ, ᱟᱫᱚ ᱵᱟᱠᱚ ᱵᱟᱲᱟᱭ ᱠᱟᱱ ᱛᱟᱯᱮᱭᱟ ᱜᱤᱫᱽᱨᱟᱹ᱾ ᱟᱢ ᱢᱟ ᱦᱟᱺᱰᱤᱢ ᱧᱩ ᱠᱟᱜ, ᱪᱤᱠᱟᱹᱢ ᱪᱮᱫ ᱟᱠᱚᱣᱟ ᱜᱤᱫᱽᱨᱟᱹ? ᱦᱮᱸ? ᱟᱢ ᱢᱟ ᱦᱟᱺᱰᱤ ᱧᱩ ᱠᱟᱜ, ᱜᱤᱞᱟᱹᱥ ᱟᱹᱜᱩ ᱠᱟᱛᱮ ᱫᱩᱞ ᱵᱟᱲᱟ ᱟᱠᱚ ᱢᱮ᱾ ᱪᱤᱠᱟ ᱠᱚ ᱪᱮᱫᱟ ᱱᱚᱝᱠᱟ ᱛᱮᱫᱚ? ᱧᱮᱞᱚᱜ ᱢᱮ ᱟᱪᱪᱷᱟ, ᱟᱢ ᱧᱮᱞᱚᱜ ᱢᱮ ᱟᱪᱪᱷᱟ, ᱜᱟᱹᱞᱤᱛ ᱨᱮ ᱦᱮᱱᱟᱜ ᱢᱮᱭᱟ ᱥᱮ ᱥᱟᱹᱦᱤ ᱡᱟᱭᱜᱟ ᱨᱮ ᱦᱮᱱᱟᱜ ᱢᱮᱭᱟ ᱟᱢ ᱱᱤᱛᱚᱜ? ᱦᱮᱸ? ᱪᱮᱫ ᱞᱮᱠᱟ ᱨᱮ ᱢᱮᱱᱟᱜ ᱢᱮᱭᱟ? ᱜᱤᱛᱤᱡ ᱠᱚᱜ ᱞᱮᱠᱟᱢ ᱧᱩᱭᱫᱟ ᱦᱟᱺᱰᱤ, ᱦᱮᱸ? ᱥᱠᱩᱞ ᱨᱮ ᱦᱮᱡ ᱠᱟᱛᱮ ᱚᱱᱠᱟᱢ ᱜᱤᱛᱤᱡ ᱠᱚᱜᱼᱟ ᱟᱨ ᱦᱟᱺᱰᱤᱢ ᱧᱩᱭᱟ? ᱚᱠᱟ ᱞᱮᱠᱟᱱ ᱢᱟᱦᱟᱥᱚᱭ ᱦᱩᱭᱱᱟ ᱚᱱᱟ ᱫᱚ? ᱦᱮᱸ? ᱪᱮᱫ ᱵᱟᱝ ᱠᱟᱱᱟ ᱵᱟᱹᱦᱩ, ᱤᱧ ᱫᱚ ᱟᱞᱚᱢ ᱵᱟᱹᱦᱩ ᱤᱧᱟ᱾ ᱵᱟᱝ ᱠᱟᱱᱟ, ᱩᱱᱟᱹᱜ ᱫᱤᱱ ᱠᱷᱚᱱ ᱵᱟᱹᱦᱩ ᱤᱧᱟ᱾ ᱪᱮᱫ ᱞᱮᱠᱟᱢ ᱧᱮᱞᱚᱜ ᱠᱟᱱᱟ ᱱᱤᱛᱚᱜ? ᱦᱟᱺᱰᱤ ᱧᱩ ᱠᱟᱛᱮᱢ ᱦᱤᱡᱩᱜᱼᱟ? ᱱᱩᱱᱟᱹᱜ ᱢᱟᱦᱟᱥᱚᱭ ᱫᱚ ᱪᱮᱫᱟᱜ ᱵᱟᱭ ᱜᱤᱛᱤᱡ ᱠᱟᱱᱟ? ᱟᱨ ᱟᱢ ᱫᱚᱢ ᱪᱤᱠᱟ ᱞᱮᱠᱟᱢ ᱜᱤᱛᱤᱡ ᱠᱟᱱᱟ ᱱᱚᱰᱮ ᱥᱠᱩᱞ ᱨᱮ? यह स्कूल उत्क्रमित प्राथमिक विद्यालय दरबारपुर है, जो कि शिकारीपाड़ा थाना के, जिला दुमका के अंतर्गत है। जो कि यहाँ पे मास्टर है, ये पूरा पिए हुए हैं और ये बच्चों लोग को क्या पढ़ाएंगे यहाँ पे, वही देखिए, पूरा मताल ही है और गाली गलौज भी कर रहे हैं। यहाँ बच्चों के पढ़ाई के साथ खिलवाड़ हो रहा है। क्या ये गाली गलौज किए हैं कि नहीं दीदी? आप लोग को ये पढ़ाते हैं ना? बच्चों, आप लोग को ये पढ़ाते हैं ना? नहीं। नहीं पढ़ाते हैं? महाशय है ना ये? मैं सबको समझाने के शिक्षा आप समझाने के है ही नहीं, आप पूरा पिए हुए हैं। आप पूरा पिए हुए हैं, क्या बच्चों लोग को पढ़ाइएगा आप? पी के स्कूल क्यों आते हैं? आप लोग को पहले भी वार्निंग दिया गया था ना आपको, जो पी के नहीं आने के लिए? बहुत दिन माफ किया इसको। बहुत बार। ठीक है दादा, हो गया। ᱛᱚ ᱱᱚᱣᱟ ᱵᱷᱤᱰᱤᱭᱳ ᱨᱮ ᱧᱮᱞ ᱮᱱᱟ ᱡᱮ ᱩᱱᱤ ᱡᱟᱦᱟᱸᱭ ᱢᱟᱪᱮᱫ ᱢᱮᱱᱟᱭᱟ ᱥᱠᱩᱞ ᱨᱮᱱ, ᱡᱟᱦᱟᱸᱭ ᱢᱟᱥᱴᱟᱨ, ᱩᱱᱤ ᱢᱟᱥᱴᱟᱨ ᱧᱩ ᱠᱟᱛᱮ ᱦᱮᱡ ᱟᱠᱟᱱᱟ ᱟᱨ ᱜᱤᱫᱽᱨᱟᱹ ᱠᱚ ᱵᱟᱭ ᱯᱟᱲᱦᱟᱣᱮᱫ ᱠᱚᱣᱟ, ᱚᱸᱰᱮ ᱜᱮ ᱜᱩᱲᱫᱟᱹᱣ ᱵᱟᱲᱟᱭ ᱠᱟᱱᱟ, ᱪᱮᱫ ᱠᱚᱪᱚ ᱨᱚᱲ ᱠᱚᱦᱚᱸ ᱵᱟᱝ ᱡᱩᱛᱩᱜ ᱠᱟᱱ ᱛᱟᱭᱟ᱾ ᱟᱨ ᱥᱟᱞᱟᱜ ᱛᱮ ᱚᱸᱰᱮᱱ ᱠᱚ ᱡᱟᱦᱟᱸᱭ ᱯᱟᱨᱥᱚᱵᱚᱨᱛᱤ ᱮᱞᱟᱠᱟ ᱨᱮᱱ ᱢᱚᱦᱤᱞᱟ ᱢᱳᱨᱪᱟ ᱠᱚ ᱢᱮᱱᱟᱜ ᱠᱚᱣᱟ, ᱢᱚᱦᱤᱞᱟ ᱫᱚᱞ ᱠᱚ ᱢᱮᱱᱟᱜ ᱠᱚᱣᱟ, ᱩᱱᱠᱩ ᱦᱮᱡ ᱠᱟᱛᱮ ᱩᱱᱤ ᱠᱚ ᱡᱷᱚᱜᱽᱲᱟ ᱤᱫᱤ ᱠᱟᱱᱟ ᱡᱮ ᱟᱢ ᱡᱩᱫᱤ ᱱᱚᱝᱠᱟᱢ ᱧᱩᱭᱟ, ᱛᱟᱦᱚᱞᱮ ᱜᱤᱫᱽᱨᱟᱹ ᱫᱚ ᱪᱮᱫ ᱮᱢ ᱯᱟᱲᱦᱟᱣ ᱠᱚᱣᱟ, ᱥᱮ ᱜᱤᱫᱽᱨᱟᱹ ᱠᱚᱦᱚᱸ ᱦᱟᱺᱰᱤ ᱧᱩᱢ ᱪᱮᱫ ᱟᱠᱚᱣᱟ ᱥᱮ ᱵᱟᱝ? ᱚᱱᱟ ᱥᱠᱩᱞ ᱨᱮᱱᱟᱜ ᱧᱩᱛᱩᱢ ᱫᱚ ᱦᱩᱭᱩᱜ ᱠᱟᱱᱟ ᱩᱛᱠᱨᱟᱢᱤᱛ ᱯᱨᱟᱛᱷᱚᱢᱤᱠ ᱵᱤᱫᱽᱫᱟᱞᱚᱭ, ᱫᱚᱨᱵᱟᱨᱯᱩᱨ, ᱥᱤᱠᱟᱲᱤᱯᱟᱲᱟ ᱵᱤᱫᱷᱟᱱᱥᱚᱵᱷᱟ, ᱥᱤᱠᱟᱲᱤᱯᱟᱲᱟ ᱵᱤᱫᱷᱟᱱᱥᱚᱵᱷᱟ, ᱥᱟᱶᱛᱮ ᱡᱮᱞᱟ ᱫᱚ ᱦᱩᱭᱩᱜ ᱠᱟᱱᱟ ᱫᱩᱢᱠᱟ, ᱢᱟᱱᱮ ᱡᱷᱟᱲᱠᱷᱚᱸᱰ ᱨᱮᱱᱟᱜ ᱜᱷᱚᱴᱚᱱᱟ ᱠᱟᱱᱟ᱾ ᱟᱫᱚ ᱱᱚᱣᱟ ᱡᱟᱦᱟᱸ ᱥᱠᱩᱞ, ᱱᱚᱸᱰᱮᱱᱤᱡ ᱚᱱᱠᱟ ᱢᱤᱫᱴᱮᱱ ᱢᱟᱥᱴᱟᱨ ᱢᱮᱱᱟᱭᱟ, ᱡᱟᱦᱟᱸᱭ ᱫᱚ ᱧᱩ ᱵᱩᱞ ᱢᱟᱛᱟᱞ ᱢᱟᱥᱴᱟᱨ ᱠᱟᱱᱟᱭ᱾ ᱢᱟᱥᱴᱟᱨ ᱠᱚ ᱦᱟᱺᱰᱤ ᱯᱟᱹᱣᱨᱟᱹ ᱠᱚ ᱧᱩᱭ ᱫᱚ ᱨᱟᱸᱜᱟᱜ ᱟᱠᱚ, ᱚᱱᱠᱟᱜᱮ ᱱᱤᱡᱮᱨ ᱵᱟᱵᱟ ᱦᱚᱲ ᱦᱟᱺᱰᱤ ᱯᱟᱹᱣᱨᱟᱹ ᱧᱩᱭ ᱫᱚ ᱨᱟᱸᱜᱟᱜ ᱟᱠᱚ, ᱱᱤᱡᱮᱨᱮᱱ ᱦᱚᱯᱚᱱ ᱛᱮᱫ ᱦᱟᱺᱰᱤ ᱯᱟᱹᱣᱨᱟᱹ ᱧᱩᱭᱟ, ᱚᱱᱟ ᱦᱚᱸᱠᱚ ᱨᱟᱸᱜᱟᱜᱼᱟ᱾ ᱡᱟᱦᱟᱸᱭ ᱡᱟᱢᱟᱭ ᱠᱚᱲᱟᱭ ᱥᱮᱸᱫᱽᱨᱟᱭᱮᱭᱟ ᱟᱡᱨᱮᱱ ᱦᱚᱯᱚᱱ ᱮᱨᱟ ᱞᱟᱹᱜᱤᱫ, ᱩᱱᱤ ᱡᱟᱢᱟᱭ ᱠᱚᱲᱟ ᱦᱚᱸᱭ ᱠᱷᱚᱡᱚᱜᱼᱟ ᱵᱤᱱᱟᱹ ᱦᱟᱺᱰᱤ ᱯᱟᱹᱣᱨᱟᱹ ᱧᱩᱭ᱾ ᱢᱮᱱᱠᱷᱟᱱ ᱚᱱᱟ ᱦᱟᱺᱰᱤ ᱯᱟᱹᱣᱨᱟᱹ ᱡᱩᱫᱤ ᱵᱚᱸᱜᱟ ᱵᱚᱱᱫᱚᱢ ᱢᱮᱛᱟᱣ ᱠᱚᱣᱟ, ᱛᱟᱦᱚᱞᱮ ᱫᱚ ᱵᱚᱦᱚᱜ ᱪᱟᱜᱟᱲ ᱮᱱ ᱛᱟᱠᱚᱣᱟ, ᱠᱚᱲᱟᱢ ᱯᱟᱲᱟᱜ ᱮᱱ ᱛᱟᱠᱚᱣᱟ, ᱱᱚᱜᱼᱚ ᱱᱚᱝᱠᱟ ᱠᱚ ᱟᱹᱭᱠᱟᱹᱣᱟ᱾ ᱟᱫᱚ ᱤᱧ ᱫᱩᱧ ᱢᱮᱱᱟ, ᱦᱟᱺᱰᱤ ᱯᱟᱹᱣᱨᱟᱹ ᱫᱚ ᱥᱚᱢᱟᱡᱽ ᱨᱮᱱᱟᱜ ᱩᱯᱨᱩᱢ ᱠᱟᱱᱟ ᱡᱩᱫᱤ, ᱛᱟᱦᱚᱞᱮ ᱢᱟᱥᱴᱟᱨ ᱦᱟᱺᱰᱤ ᱯᱟᱹᱣᱨᱟᱹ ᱧᱩ ᱠᱟᱛᱮ ᱮ ᱪᱟᱞᱟᱣ ᱠᱟᱱᱟ ᱥᱠᱩᱞ ᱫᱚ ᱪᱮᱫ ᱪᱮᱠᱟᱣ ᱠᱟᱱᱟ? ᱚᱱᱟ ᱢᱟ ᱥᱚᱢᱟᱡᱽ ᱨᱮᱱᱟᱜ ᱩᱯᱨᱩᱢ ᱠᱟᱱ ᱛᱟᱵᱚᱱᱟ, ᱥᱚᱢᱟᱡᱽ ᱨᱮᱱᱟᱜ ᱩᱯᱨᱩᱢ ᱠᱟᱱ ᱛᱟᱵᱚᱱᱟ᱾ ᱟᱫᱚ ᱪᱤᱠᱟᱹᱭᱮᱱᱟ? ᱚᱸᱰᱮ ᱦᱚᱸᱛᱚ ᱚᱱᱟ ᱩᱯᱨᱩᱢ ᱜᱮ ᱧᱮᱞ ᱦᱚᱪᱚᱜ ᱠᱟᱱᱟ᱾ ᱟᱨ ᱤᱧ ᱢᱟᱧ ᱢᱮᱱᱮᱫ ᱠᱟᱱ, ᱞᱟᱹᱴᱩ ᱞᱟᱹᱴᱩ ᱡᱟᱭᱜᱟ ᱨᱮ ᱦᱟᱺᱰᱤ ᱯᱟᱹᱣᱨᱟᱹ ᱧᱩ ᱠᱟᱛᱮ ᱪᱟᱞᱟᱜ ᱫᱚᱨᱠᱟᱨ᱾ ᱟᱨ ᱡᱚᱛᱚ ᱦᱚᱲ ᱠᱚ ᱢᱮᱱᱟ ᱡᱮ ᱦᱟᱺᱰᱤ ᱯᱟᱹᱣᱨᱟᱹ ᱡᱟᱦᱟᱸ ᱢᱮᱱᱟᱜᱼᱟ, ᱚᱱᱟ ᱫᱚ ᱵᱚᱸᱜᱟ ᱥᱩᱢᱩᱝ ᱡᱩᱫᱤ ᱛᱟᱦᱮᱱᱟ, ᱛᱟᱦᱚᱞᱮ ᱠᱷᱟᱡ ᱫᱚ ᱪᱤᱠᱟ? ᱵᱟᱵᱚᱱ ᱵᱩᱞᱩᱜᱼᱟ᱾ ᱪᱤᱠᱟᱹᱛᱮ ᱵᱟᱢ ᱵᱩᱞᱩᱜᱼᱟ? ᱦᱟᱺᱰᱤ ᱯᱟᱹᱣᱨᱟᱹ ᱢᱟᱢ ᱧᱩ ᱪᱮᱫ ᱠᱮᱫ ᱡᱮ ᱚᱸᱰᱮ ᱜᱮ᱾ ᱟᱨ ᱵᱟᱯᱞᱟ ᱠᱚᱨᱮ ᱡᱟᱦᱟᱸ ᱱᱤᱭᱚᱢ ᱨᱮᱱᱟᱜ ᱦᱟᱺᱰᱤ ᱢᱮᱱᱟᱜᱼᱟ, ᱚᱱᱟ ᱱᱤᱭᱚᱢ ᱨᱮᱱᱟᱜ ᱦᱟᱺᱰᱤ ᱮᱱ ᱨᱮᱦᱚᱸ 10 ᱴᱩᱠᱩᱡ ᱜᱟᱱ ᱢᱟ ᱢᱮᱱᱟᱜ ᱜᱮᱭᱟ᱾ ᱡᱩᱫᱤ 10 ᱴᱩᱠᱩᱡ ᱜᱟᱱ ᱜᱮ ᱚᱱᱟ ᱱᱤᱭᱚᱢ ᱨᱮᱱᱟᱜ ᱦᱟᱺᱰᱤ ᱛᱟᱦᱮᱱᱟ, ᱛᱟᱦᱚᱞᱮ ᱚᱱᱟ 10 ᱴᱩᱠᱩᱡ ᱦᱟᱺᱰᱤ ᱛᱮᱠᱤ ᱟᱢ ᱦᱚᱲᱮᱢ ᱧᱩ ᱦᱚᱪᱚ ᱫᱟᱲᱮᱭᱟᱠᱚᱣᱟ? ᱢᱟᱱᱮᱢ ᱢᱮᱛᱟ ᱫᱟᱲᱮᱭᱟᱠᱚᱣᱟ, "ᱱᱚᱣᱟ ᱜᱮ ᱱᱤᱭᱚᱢ ᱨᱮᱱᱟᱜ ᱦᱟᱺᱰᱤ ᱠᱟᱱᱟ, ᱱᱤᱭᱟᱹ ᱠᱷᱚᱡ ᱟᱨ ᱵᱟᱹᱲᱛᱤ ᱵᱟᱹᱧ ᱮᱢᱚᱜᱼᱟ", ᱱᱚᱝᱠᱟᱢ ᱢᱮᱛᱟ ᱫᱟᱲᱮᱭᱟᱠᱚᱣᱟ? ᱵᱟᱢ ᱢᱮᱛᱟ ᱫᱟᱲᱮᱭᱟᱠᱚᱣᱟ, ᱠᱟᱨᱚᱱ ᱦᱚᱲ ᱠᱚ ᱧᱩ ᱨᱟᱥᱛᱟᱜᱼᱟ ᱚᱱᱟ ᱛᱮᱜᱮ᱾ 2 ᱴᱩᱠᱩᱡ ᱜᱟᱱ ᱡᱩᱫᱤ ᱦᱟᱺᱰᱤ ᱛᱟᱦᱮᱱᱟ ᱵᱟᱯᱞᱟ ᱨᱮ, ᱛᱟᱦᱚᱞᱮ ᱚᱱᱟ ᱧᱩ ᱛᱮᱜᱮ ᱟᱹᱛᱩ ᱨᱮᱱ ᱦᱚᱲ ᱥᱟᱱᱟᱢ ᱠᱚ ᱟᱹᱞᱩ ᱵᱷᱩᱥᱟᱹ ᱪᱟᱵᱟᱜᱼᱟ᱾ ᱚᱱᱠᱟᱜᱮ ᱯᱟᱹᱣᱨᱟᱹ ᱠᱚᱢᱟ ᱛᱟᱦᱮᱱ ᱜᱮᱭᱟ᱾ ᱟᱫᱚ ᱡᱚᱛᱚ ᱦᱚᱲ ᱠᱚ ᱢᱮᱱᱫᱟ ᱫᱷᱚᱨᱚᱢ ᱨᱮᱭᱟᱜ ᱦᱟᱺᱰᱤ ᱫᱚᱵᱚᱱ ᱵᱚᱸᱜᱟᱭ ᱜᱮᱭᱟ, ᱢᱮᱱᱠᱷᱟᱱ ᱵᱟᱵᱚᱱ ᱧᱩᱭᱟ᱾ ᱚᱱᱟ ᱡᱟᱦᱟᱸ ᱜᱩᱨᱩ ᱜᱚᱢᱠᱮᱭᱟᱜ ᱥᱮᱨᱮᱧ ᱞᱮᱠᱟ, ᱫᱷᱚᱨᱚᱢ ᱨᱮᱭᱟᱜ ᱦᱟᱺᱰᱤ ᱫᱚᱵᱚᱱ ᱧᱩ ᱫᱚᱵᱚᱱ ᱧᱩᱭ ᱜᱮᱭᱟ, ᱟᱹᱛᱷᱟᱹᱲᱤ ᱧᱩ ᱫᱚ ᱢᱟᱥᱮ ᱵᱟᱝᱜᱮ ᱵᱩᱜᱤᱭᱟ᱾ ᱦᱚᱲᱢᱚ ᱨᱮ ᱡᱤᱣᱤ ᱨᱮ ᱨᱟᱱ ᱞᱮᱠᱟᱭ ᱠᱟᱹᱢᱤᱭᱟ, ᱟᱫᱚ ᱨᱟᱱ ᱞᱮᱠᱟ ᱫᱚ ᱛᱤᱥ ᱦᱚᱸ ᱵᱟᱭ ᱠᱟᱹᱢᱤᱭᱟ ᱜᱮᱭᱟ᱾ ᱟᱫᱚ ᱱᱚᱜᱼᱚᱭ ᱡᱮ ᱡᱟᱦᱟᱸ ᱦᱟᱺᱰᱤ ᱯᱟᱹᱣᱨᱟᱹ ᱱᱩᱭ ᱢᱟᱥᱴᱟᱨ ᱧᱩ ᱠᱟᱛᱮ ᱦᱮᱡ ᱟᱠᱟᱱᱟ, ᱥᱟᱹᱨᱤᱜᱮ ᱱᱚᱣᱟ ᱫᱚ ᱵᱟᱹᱲᱤᱡ ᱜᱮᱭᱟ᱾ ᱟᱨ ᱜᱤᱫᱽᱨᱟᱹ ᱠᱚᱠᱚ ᱧᱮᱞ ᱪᱮᱫ ᱮ ᱠᱟᱱᱟ ᱩᱱᱤ ᱴᱷᱮᱡ ᱠᱷᱚᱡ᱾ ᱡᱟᱦᱟᱸ ᱞᱮᱠᱟ ᱩᱱᱤ ᱢᱟᱥᱴᱟᱨ ᱛᱮᱦᱮᱧ ᱮ ᱪᱟᱞᱟᱣ ᱠᱟᱱᱟ ᱚᱱᱟ ᱥᱠᱩᱞ ᱨᱮ, ᱪᱟᱞᱟᱣ ᱠᱟᱛᱮ ᱦᱟᱺᱰᱤ ᱯᱟᱹᱣᱨᱟᱹ ᱧᱩ ᱠᱟᱛᱮ ᱚᱱᱟ ᱥᱠᱩᱞ ᱮ ᱪᱟᱞᱟᱣ ᱠᱟᱱᱟ ᱟᱨ ᱜᱤᱫᱽᱨᱟᱹ ᱠᱚᱠᱚ ᱧᱮᱞ ᱠᱮᱫᱮᱭᱟ, ᱟᱰᱮ ᱯᱟᱥᱮ ᱴᱚᱞᱟ ᱨᱮᱱ ᱦᱚᱲ ᱠᱚᱠᱚ ᱧᱮᱞ ᱠᱮᱫᱮᱭᱟ᱾ ᱢᱟᱱᱮ ᱱᱚᱣᱟ ᱫᱚ ᱪᱮᱫ, ᱱᱚᱝᱠᱟ ᱜᱮᱠᱚ ᱧᱩ ᱵᱟᱲᱟᱭᱟ, ᱱᱚᱝᱠᱟᱱᱟᱜ ᱢᱤᱫᱴᱟᱝ ᱠᱟᱛᱷᱟ ᱚᱸᱰᱮ ᱨᱟᱠᱟᱵᱚᱜ ᱠᱟᱱᱟ, ᱜᱤᱫᱽᱨᱟᱹ ᱠᱚ ᱧᱮᱞ ᱪᱮᱫ ᱠᱮᱫᱟ᱾ ᱚᱱᱠᱟ ᱜᱮ ᱡᱟᱦᱟᱸ ᱚᱲᱟᱜ ᱨᱮ ᱦᱟᱺᱰᱤ ᱯᱟᱹᱣᱨᱟᱹ ᱵᱚᱸᱜᱟᱜ ᱠᱟᱱᱟ, ᱚᱸᱰᱮ ᱦᱚᱸ ᱚᱱᱠᱟ ᱜᱮ ᱡᱟᱦᱟᱸᱭ ᱚᱲᱟᱜ ᱨᱮᱱ ᱦᱚᱲ ᱠᱚ, ᱡᱟᱦᱟᱸᱭ ᱜᱤᱫᱽᱨᱟᱹ ᱠᱚᱠᱚ ᱛᱟᱦᱮᱱ ᱠᱟᱱᱟ, ᱟᱞᱮ ᱫᱚ ᱱᱚᱝᱠᱟ ᱜᱮ ᱦᱟᱺᱰᱤ ᱯᱟᱹᱣᱨᱟᱹ ᱞᱮ ᱵᱚᱸᱜᱟᱭᱟ ᱟᱨ ᱦᱟᱹᱨᱤᱡ ᱥᱟᱨᱮᱡᱟᱜ ᱫᱚ ᱟᱞᱮ ᱫᱚᱞᱮ ᱧᱩᱭᱟ᱾ ᱴᱷᱤᱠ ᱜᱮᱭᱟ᱾ ᱟᱫᱚ ᱟᱫᱚᱢ ᱚᱲᱟᱜ ᱨᱮᱫᱚ ᱠᱚ ᱱᱚᱝᱠᱟᱭᱟ, ᱡᱟᱦᱟᱸᱭ ᱠᱟᱹᱴᱤᱡ ᱜᱮᱭᱟᱭ ᱩᱱᱤ ᱫᱚ ᱪᱮᱫᱟᱜ ᱮᱢ ᱧᱩ ᱦᱚᱪᱚᱭᱟ ᱥᱮ ᱵᱟᱝ? ᱢᱮᱱᱠᱷᱟᱱ ᱚᱱᱟ ᱢᱟ ᱯᱨᱚᱥᱟᱫ ᱠᱟᱱᱟ᱾ ᱡᱟᱦᱟᱸ ᱵᱚᱸᱜᱟ ᱥᱟᱨᱮᱡᱚᱜᱼᱟ ᱚᱱᱟ ᱫᱚ ᱪᱮᱫ ᱠᱟᱱᱟ? ᱯᱨᱚᱥᱟᱫ ᱠᱟᱱᱟ, ᱵᱷᱳᱜᱽ ᱠᱟᱱᱟ, ᱪᱤᱠᱟᱹᱛᱮ ᱵᱟᱢ ᱮᱢᱟᱭᱟ? ᱟᱫᱚ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ, ᱢᱟᱥᱴᱟᱨ ᱮ ᱧᱩ ᱠᱟᱛᱮ ᱥᱠᱩᱞᱮ ᱪᱟᱞᱟᱣ ᱠᱟᱱ ᱛᱮ ᱟᱹᱰᱤ ᱦᱚᱲ ᱠᱚ ᱨᱟᱸᱜᱟᱣ ᱮᱱᱟ, ᱢᱮᱱᱠᱷᱟᱱ ᱥᱚᱢᱟᱡᱽ ᱨᱮ ᱦᱚᱲ ᱠᱚ ᱵᱚᱸᱜᱟ ᱠᱟᱛᱮ, ᱦᱟᱺᱰᱤ ᱯᱟᱹᱣᱨᱟᱹ ᱵᱚᱸᱜᱟ ᱠᱟᱛᱮ ᱵᱚᱸᱜᱟ ᱜᱮ ᱥᱚᱢᱟᱡᱽ ᱨᱮᱱ ᱠᱚ ᱧᱩ ᱵᱩᱞ ᱦᱚᱪᱚ ᱠᱚ ᱠᱟᱱ, ᱱᱚᱣᱟ ᱞᱟᱹᱜᱤᱫ ᱫᱚ ᱚᱠᱚᱭ ᱦᱚᱸ ᱵᱟᱠᱚ ᱨᱟᱸᱜᱟᱣ ᱠᱟᱱᱟ᱾ ᱟᱨ ᱡᱟᱦᱟᱸᱭ ᱠᱚ ᱵᱚᱱᱫᱚ ᱞᱟᱹᱜᱤᱫ ᱠᱚ ᱪᱷᱩᱴᱟᱹᱣ ᱠᱟᱱᱟ, ᱩᱱᱠᱩ ᱜᱮᱠᱚ ᱨᱟᱸᱜᱟᱣ ᱠᱚ ᱠᱟᱱᱟ ᱡᱮ ᱫᱷᱚᱨᱚᱢ ᱨᱮᱱᱟᱜ ᱦᱟᱺᱰᱤ ᱵᱚᱱᱫᱚᱭᱟ, ᱫᱷᱚᱨᱚᱢ ᱨᱮᱱᱟᱜ ᱡᱟᱦᱟᱸ ᱩᱯᱨᱩᱢ ᱚᱱᱟ ᱜᱮ ᱵᱚᱱᱫᱚᱭᱟ, ᱦᱟᱺᱰᱤ ᱯᱟᱹᱣᱨᱟᱹ ᱵᱚᱱᱫᱚ ᱞᱮᱱᱠᱷᱟᱱ ᱢᱟ ᱥᱟᱱᱛᱟᱲ ᱥᱚᱢᱟᱡᱽ ᱨᱮᱱᱟᱜ ᱩᱯᱨᱩᱢ ᱜᱮ ᱪᱟᱵᱟᱜᱼᱟ᱾ ᱟᱫᱚ ᱟᱹᱰᱤ ᱛᱮᱫ ᱫᱩᱠ ᱨᱮᱱᱟᱜ ᱠᱟᱛᱷᱟ᱾ ᱟᱫᱚ ᱴᱷᱤᱠ ᱜᱮᱭᱟ, ᱡᱟᱦᱟᱸᱭ ᱠᱚᱠᱚ ᱠᱩᱥᱤᱭᱟᱜᱼᱟ ᱩᱱᱠᱩ ᱫᱚᱠᱚ ᱧᱩ ᱦᱚᱪᱚᱱᱟᱜ ᱜᱮ, ᱡᱟᱦᱟᱸᱭ ᱠᱚ ᱦᱟᱺᱰᱤ ᱯᱟᱹᱣᱨᱟᱹ ᱯᱮ ᱠᱩᱥᱤᱭᱟᱜ ᱠᱟᱱᱟ ᱟᱯᱮ ᱫᱚ ᱰᱷᱮᱨ ᱰᱷᱮᱨ ᱧᱩᱭ ᱯᱮ, ᱟᱨ ᱫᱟᱠᱟ ᱠᱚ ᱵᱟᱝ ᱡᱚᱢ ᱠᱟᱛᱮ ᱦᱟᱺᱰᱤ ᱜᱮ ᱟᱨ ᱯᱟᱹᱣᱨᱟᱹ ᱜᱮ ᱠᱷᱟᱹᱞᱤ ᱧᱩᱭ ᱯᱮ᱾ ᱤᱱᱟᱹ ᱠᱷᱟᱡ ᱪᱮᱫ ᱦᱩᱭᱩᱜᱼᱟ? ᱩᱥᱟᱹᱨᱟ ᱯᱮ ᱜᱚᱡᱚᱜᱼᱟ᱾ ᱛᱟᱦᱚᱞᱮ ᱠᱷᱟᱡ ᱜᱮ ᱟᱯᱮ ᱨᱮᱱ ᱜᱤᱫᱽᱨᱟᱹ ᱫᱚ ᱢᱚᱡᱽ ᱠᱚ ᱛᱟᱦᱮᱱᱟ᱾ ᱟᱨ ᱠᱷᱟᱡ ᱟᱯᱮ ᱧᱩᱭᱟᱯᱮ, ᱵᱩᱞᱩᱜ ᱟᱯᱮ, ᱚᱲᱟᱜ ᱨᱮ ᱪᱟᱞᱟᱣ ᱠᱟᱛᱮ ᱟᱭᱳ ᱦᱚᱲ ᱯᱮ ᱚᱛᱛᱟᱪᱟᱨ ᱠᱚ ᱛᱟᱯᱮᱭᱟ, ᱚᱲᱟᱜ ᱨᱮᱱ ᱦᱚᱲ ᱯᱮ ᱚᱛᱛᱟᱪᱟᱨ ᱠᱚᱣᱟ, ᱡᱚᱢ ᱧᱩᱣᱟᱜ ᱡᱟᱦᱟᱸ ᱴᱟᱠᱟ ᱯᱚᱭᱥᱟ ᱛᱮ ᱠᱩᱞᱟᱹᱣ ᱠᱚᱜᱼᱟ, ᱚᱱᱟ ᱴᱟᱠᱟ ᱯᱚᱭᱥᱟ ᱦᱟᱺᱰᱤ ᱯᱟᱹᱣᱨᱟᱹ ᱛᱮᱯᱮ ᱧᱩ ᱠᱟᱛᱮ ᱯᱮ ᱚᱴᱟᱝᱟ᱾ ᱚᱱᱟᱛᱤᱧ ᱢᱮᱱᱟ ᱡᱮ ᱧᱩᱭ ᱯᱮ ᱠᱟᱡᱟᱠ ᱛᱮ, ᱩᱥᱟᱹᱨᱟ ᱧᱩ ᱜᱚᱡᱚᱜ ᱨᱮᱱᱟᱜ ᱪᱮᱥᱴᱟᱭ ᱯᱮ, ᱴᱷᱤᱠ ᱜᱮᱭᱟ? ᱟᱨ ᱤᱱᱠᱟ ᱠᱷᱟᱹᱞᱤ ᱧᱩᱭᱟᱢ, ᱫᱟᱠᱟᱢ ᱡᱚᱢᱟ, ᱚᱱᱠᱟᱢ ᱧᱩ ᱞᱮᱠᱷᱟᱡ ᱫᱚ ᱵᱟᱢ ᱜᱚᱡᱚᱜᱼᱟ᱾ ᱫᱟᱠᱟ ᱟᱞᱚᱢ ᱡᱚᱢᱟ, ᱧᱩᱭ ᱢᱮ ᱠᱷᱟᱹᱞᱤ, ᱧᱮᱞᱟᱢ ᱥᱮ, ᱢᱟᱱᱮ ᱦᱟᱲᱟᱢ ᱜᱮ ᱵᱟᱢ ᱦᱟᱲᱟᱢᱚᱜᱼᱟ᱾ ᱧᱩ ᱛᱮᱜᱮ ᱞᱟᱦᱟᱨᱮᱢ ᱜᱚᱡᱚᱜᱼᱟ, ᱛᱚ ᱪᱤᱠᱟᱹᱛᱮᱢ ᱦᱟᱲᱟᱢᱚᱜᱼᱟ, ᱥᱮ ᱵᱟᱝ? ᱢᱟ ᱟᱫᱚ ᱛᱮᱦᱮᱧᱟᱜ ᱱᱚᱣᱟ ᱵᱷᱤᱰᱤᱭᱳ ᱨᱮ ᱚᱠᱟ ᱪᱚ ᱵᱟᱹᱲᱤᱡ ᱚᱠᱟ ᱪᱚ ᱢᱚᱡᱽ ᱤᱧ ᱨᱚᱲ ᱟᱠᱟᱫᱼᱟ, ᱟᱯᱮ ᱯᱮ ᱟᱸᱡᱚᱢ ᱟᱠᱟᱫᱼᱟ᱾ ᱢᱟ ᱟᱫᱚ ᱥᱟᱱᱟᱢ ᱠᱚ ᱚᱵᱚᱥᱥᱳᱭ ᱡᱩᱫᱤ ᱢᱚᱡᱽ ᱤᱧ ᱨᱚᱲ ᱟᱠᱟᱫ ᱠᱷᱟᱡ ᱠᱚᱢᱮᱱᱴ ᱠᱟᱛᱮ ᱯᱮ ᱥᱟᱨᱦᱟᱣᱤᱧᱟ, ᱟᱨ ᱵᱟᱹᱲᱤᱡ ᱤᱧ ᱨᱚᱲ ᱟᱠᱟᱫ ᱠᱷᱟᱡ ᱚᱠᱟ ᱵᱟᱹᱲᱤᱡ ᱤᱧ ᱨᱚᱲ ᱟᱠᱟᱫ ᱚᱱᱟ ᱦᱚᱸᱯᱮ ᱞᱟᱹᱭᱟᱹᱧᱟ᱾ ᱢᱟ ᱥᱟᱱᱟᱢ ᱠᱚ ᱡᱚᱦᱟᱨ᱾